ᱛᱚ ᱦᱚᱞᱟ ᱪᱮ ᱤᱧ ᱱᱚᱜᱼᱚ ᱱᱚᱣᱟ ᱯᱮᱱᱠᱮᱠ ᱟᱹᱜᱩ ᱟᱠᱟᱫ ᱟᱹᱧ ᱪᱮ, ᱛᱚ ᱱᱚᱣᱟ ᱯᱮᱱᱠᱮᱠ ᱤᱧ ᱟᱹᱰᱤ ᱥᱚᱠᱛᱚ ᱡᱚᱢ ᱥᱟᱱᱟ ᱠᱟᱫᱤᱧᱟ, ᱮᱱᱠᱷᱟᱱ ᱱᱚᱣᱟ ᱤᱧ ᱵᱮᱱᱟᱣᱟᱹᱧ᱾ ᱪᱚᱞᱚ ᱵᱮᱱᱟᱣ ᱞᱟᱹᱜᱤᱧ᱾ ᱱᱚᱣᱟ ᱨᱮ ᱜᱷᱚᱞᱟᱣ ᱢᱟ ᱵᱟᱥ ᱫᱟᱜ ᱥᱟᱶ ᱟᱨ ᱫᱩᱞ ᱜᱚᱫ ᱠᱟᱜ ᱢᱮ ᱛᱟᱣᱟ ᱨᱮ, ᱤᱱᱠᱟᱹ ᱜᱮ ᱚᱞ ᱟᱠᱟᱱᱟ ᱱᱚᱣᱟ ᱤᱱᱥᱴᱨᱟᱠᱥᱚᱱ ᱨᱮᱢᱟ᱾ ᱪᱚᱞᱚ ᱧᱮᱞᱟᱢᱟ ᱪᱮᱫ ᱞᱮᱠᱟ ᱫᱚ᱾ ᱛᱚ ᱱᱚᱜᱼᱚ ᱱᱚᱝᱠᱟ ᱱᱚᱣᱟ ᱛᱟᱦᱮᱱᱟ ᱜᱩᱸᱰᱟᱹ ᱜᱮ, ᱟᱨ ᱱᱚᱣᱟ ᱨᱮ ᱪᱮᱫ ᱫᱟᱜ ᱫᱩᱞ ᱦᱩᱭᱩᱜᱼᱟ᱾ ᱪᱚᱞᱚ ᱫᱟᱜ ᱫᱩᱞ ᱞᱮᱜᱮ ᱵᱚᱱ᱾ ᱱᱚᱜᱼᱚᱭ ᱫᱷᱟᱨᱟ ᱫᱟᱜ ᱥᱟᱶ ᱱᱚᱝᱠᱟ ᱞᱮᱣᱦᱟ ᱠᱮᱜᱼᱟᱹᱧ, ᱤᱱᱠᱟᱹ ᱫᱩᱞ ᱯᱤᱴᱷᱟᱹ ᱡᱟᱦᱟᱸ ᱞᱮᱠᱟ ᱵᱮᱱᱟᱣᱟ ᱥᱮ, ᱚᱱᱟ ᱠᱚᱱᱥᱤᱥᱴᱮᱱᱥᱤ ᱛᱟᱦᱮᱱ ᱢᱟ᱾ ᱛᱚ ᱛᱟᱣᱟ ᱨᱮ ᱤᱧ ᱞᱟᱜᱟᱣ ᱠᱟᱜ ᱟᱹᱧ ᱜᱷᱤ, ᱫᱟᱜ ᱫᱚ ᱵᱟᱝ ᱠᱟᱱᱟ, ᱡᱮ ᱜᱷᱤ ᱠᱟᱱᱟ, ᱜᱷᱤ ᱞᱟᱜᱟᱣ ᱠᱮᱜ ᱟᱹᱧ᱾ ᱟᱨ ᱱᱚᱰᱮ ᱜᱮ ᱱᱤᱛᱚᱜ ᱱᱚᱣᱟ ᱱᱟᱥᱟᱜ ᱫᱩᱞ ᱦᱩᱭ ᱜᱚᱫᱚᱜᱼᱟ᱾ ᱟᱨ ᱱᱚᱣᱟ ᱛᱟᱣᱟ ᱪᱮ ᱟᱹᱰᱤ ᱢᱟᱨᱟᱝ ᱜᱮᱭᱟ, ᱚᱱᱟ ᱪᱤᱠᱟᱹ ᱤᱧ ᱢᱮᱱ ᱟᱹᱧ ᱠᱤ ᱪᱚᱞᱚ ᱦᱩᱰᱤᱧ ᱦᱩᱰᱤᱧᱟᱜ ᱯᱮᱱᱠᱮᱠ ᱵᱮᱱᱟᱣ ᱟᱵᱚᱱ᱾ ᱮᱱᱠᱷᱟᱱ ᱵᱟᱲᱟᱭ ᱯᱮ, ᱱᱚᱣᱟ ᱤᱧ ᱢᱤᱫᱴᱟᱝ ᱛᱟᱣᱟ ᱨᱮᱜᱮ ᱦᱩᱰᱤᱧ ᱦᱩᱰᱤᱧ ᱯᱩᱱᱭᱟᱹ ᱠᱮᱠ, ᱢᱚᱛᱞᱚᱵ ᱯᱮᱱᱠᱮᱠ ᱛᱤᱧ ᱥᱟᱦᱚᱵ ᱮᱱᱟ᱾ ᱱᱚᱣᱟ ᱧᱮᱞ ᱯᱮ, ᱱᱚᱣᱟ ᱢᱤᱫ ᱠᱟᱹᱲᱪᱩ ᱮᱢ ᱠᱤᱭᱟᱹᱧ, ᱱᱚᱣᱟ ᱫᱚᱥᱟᱨ ᱠᱟᱹᱲᱪᱩ ᱮᱢ ᱠᱤᱭᱟᱹᱧ, ᱱᱚᱣᱟ ᱛᱷᱟᱨᱰ ᱱᱟᱢᱵᱟᱨ, ᱳᱠᱮ, ᱤᱱᱟᱹᱜ ᱜᱮ ᱜᱤᱱᱛᱤ ᱵᱟᱲᱟᱭᱟᱹᱧ, ᱟᱨ ᱱᱚᱣᱟ ᱯᱷᱳᱨᱛᱷ ᱱᱟᱢᱵᱟᱨ, ᱟᱨ ᱱᱚᱣᱟ ᱯᱮᱱᱠᱮᱠ, ᱟᱨ ᱱᱚᱣᱟ ᱡᱮ ᱯᱟᱞᱴᱤ ᱠᱤᱭᱟᱹᱧ ᱡᱮ, ᱱᱚᱣᱟ ᱧᱮᱞ ᱯᱮ᱾ Wow! Oh, double wow. ᱴᱷᱤᱠ ᱜᱮᱭᱟ᱾ ᱟᱨ ᱱᱚᱣᱟ ᱯᱮᱱᱠᱮᱠ ᱵᱮᱴᱟᱨ ᱫᱚ ᱤᱧ ᱟᱹᱜᱩ ᱞᱮᱱ ᱛᱟᱦᱮᱸᱫ ᱠᱮᱱᱴᱤᱱ ᱠᱷᱚᱱ᱾ ᱟᱨ ᱱᱚᱣᱟ ᱪᱮᱫ ᱤᱝᱞᱤᱥ ᱵᱨᱮᱠᱯᱷᱟᱥᱴ ᱠᱟᱱᱟ, ᱢᱚᱛᱞᱚᱵ ᱱᱚᱝᱠᱟ ᱟᱵᱚ ᱤᱱᱰᱤᱭᱟ ᱨᱮᱦᱚᱸ ᱛᱚ ᱵᱮᱱᱟᱣ ᱜᱮᱭᱟ ᱵᱚᱱ᱾ ᱤᱱᱰᱤᱭᱟ ᱪᱮᱫ, ᱟᱵᱚ ᱥᱟᱱᱛᱟᱲ ᱦᱚᱸ ᱛᱚ ᱱᱚᱝᱠᱟᱱᱟᱜ ᱵᱮᱱᱟᱣ ᱟᱵᱚᱱ᱾ ᱟᱵᱚ ᱥᱟᱱᱛᱟᱲ ᱛᱮᱫᱚ ᱱᱚᱣᱟ ᱫᱚ ᱫᱩᱞ ᱯᱤᱴᱷᱟᱹ, ᱪᱷᱚᱨ ᱯᱤᱴᱷᱟᱹ ᱠᱚᱵᱚᱱ ᱢᱮᱱᱟ, ᱡᱟᱦᱟᱸ ᱦᱚᱞᱚᱝ ᱨᱮᱭᱟᱜ ᱟᱴᱟ ᱨᱮᱭᱟᱜ ᱵᱚᱱ ᱵᱮᱱᱟᱣᱟ᱾ ᱛᱚ ᱪᱚᱞᱚ ᱱᱤᱛᱚᱜ ᱱᱚᱣᱟ ᱜᱟᱨᱱᱤᱥ ᱦᱩᱭᱩᱜᱼᱟ, ᱟᱨ ᱱᱚᱣᱟ ᱦᱚᱸ ᱠᱟᱹᱡ ᱤᱝᱞᱤᱥ ᱥᱴᱟᱭᱤᱞ ᱛᱮᱜᱮ ᱜᱟᱨᱱᱤᱥ ᱦᱩᱭᱩᱜᱼᱟ᱾ ᱛᱚ ᱪᱮᱛᱟᱱ ᱠᱷᱚᱱ ᱤᱧᱤᱧ ᱞᱟᱜᱟᱣᱮᱫᱼᱟ ᱦᱟᱱᱤ, ᱟᱨ ᱤᱱᱟᱹ ᱛᱟᱨᱯᱚᱨᱮ ᱥᱴᱨᱚᱵᱮᱨᱤ ᱥᱟᱶ ᱤᱧ ᱜᱟᱨᱱᱤᱥ ᱮᱫᱼᱟ᱾ ऐसे स्ट्रॉबेरी ᱤᱧ ᱵᱟᱹᱧ ᱠᱩᱥᱤᱭᱟᱜᱼᱟ, लेकिन अमीर अमीर दिखने के लिए मुझे स्ट्रॉबेरी यूज़ करना पड़ रहा है। ᱞᱮᱠᱤᱱ ᱰᱮᱠᱳᱨᱮᱥᱚᱱ ᱫᱚ ᱪᱮᱦᱨᱟ ᱜᱮ ᱠᱚᱨᱟᱣ ᱞᱮᱫ ᱟᱹᱧ ᱛᱟᱦᱮᱸᱫ, ᱵᱟᱠᱤ ᱡᱚᱢ ᱫᱚ ᱵᱟᱹᱧ ᱡᱚᱢ ᱞᱮᱫ ᱛᱟᱦᱮᱸᱫ᱾ ᱟᱨ ᱱᱚᱜᱼᱚᱭ ᱛᱚᱨᱟ ᱤᱧᱟᱹᱜ ᱰᱮᱠᱳᱨᱮᱥᱚᱱ ᱪᱮᱫ ᱞᱮᱠᱟ ᱧᱮᱞᱚᱜ ᱠᱟᱱᱟ, ᱤᱧ ᱢᱟ ᱮᱠᱴᱩ ᱰᱚᱞ ᱦᱚᱲ ᱞᱮᱠᱟ ᱧᱮᱞ ᱠᱟᱹᱱᱟᱹᱧ᱾ ᱪᱚᱞᱚ ᱴᱮᱥᱴ ᱞᱮᱜᱮ ᱵᱚᱱ᱾ ᱱᱚᱨᱢᱟᱞ ᱜᱮᱭᱟ, ᱠᱳᱭ ᱠᱷᱟᱥ ᱫᱚ ᱵᱟᱝ ᱠᱟᱱᱟ᱾ ᱪᱮᱠᱟᱛᱮ ᱠᱤ ᱱᱚᱣᱟ ᱴᱮᱥᱴ ᱟᱹᱰᱤ ᱯᱷᱮᱢᱤᱞᱤᱭᱟᱨ ᱜᱮ ᱵᱩᱡᱷᱟᱹᱜ ᱠᱟᱱᱟ, ᱢᱟᱱᱮ ᱠᱤ ᱱᱚᱝᱠᱟᱱᱟᱜ ᱤᱧ ᱢᱟᱲᱟᱝ ᱦᱚᱸ ᱡᱚᱢ ᱵᱤᱰᱟᱹᱣ ᱟᱠᱟᱫ ᱜᱮᱭᱟ᱾ ᱛᱚ ᱚᱱᱟ ᱢᱟᱲᱟᱝ ᱦᱚᱸ ᱚᱲᱟᱜ ᱨᱮ ᱵᱮᱱᱟᱣ ᱟᱠᱟᱫ ᱜᱮᱭᱟᱞᱮ, ᱟᱨ ᱵᱤᱞᱠᱩᱞ ᱚᱱᱠᱟ ᱜᱮ ᱴᱮᱥᱴ ᱦᱩᱭᱩᱜ ᱠᱟᱱᱟ, ᱢᱚᱛᱞᱚᱵ ᱚᱲᱟᱜ ᱞᱮᱠᱟ ᱜᱮ ᱴᱮᱥᱴ᱾ ᱛᱚ ᱤᱧ ᱞᱟᱹᱜᱤᱫ ᱫᱚ ᱱᱚᱣᱟ ᱫᱚ ᱨᱮᱴ ᱢᱤᱛᱟᱹᱧ ᱠᱷᱟᱱ ᱯᱮ 8 on 10᱾ And today is my grooming day. Grooming day ᱢᱟᱱᱮ ᱠᱤ ᱛᱮᱦᱮᱧ ᱯᱷᱮᱥ ᱠᱟᱹᱡ ᱯᱮᱢᱯᱟᱨᱤᱝ ᱧᱚᱜ ᱦᱩᱭᱩᱜᱼᱟ᱾ ᱛᱚ ᱪᱮᱫ ᱞᱮᱠᱟ, ᱪᱮᱫ ᱠᱚ ᱤᱭᱩᱡᱽ ᱮᱭᱟ, ᱪᱚᱞ ᱫᱮᱠᱷᱟᱣ ᱯᱮ᱾ ᱱᱚᱜᱼᱚᱭ ᱟᱹᱰᱤ ᱰᱷᱮᱨ ᱫᱚ ᱵᱟᱝᱜᱮ, ᱵᱟᱥ ᱯᱷᱮᱥ ᱣᱟᱥ, ᱯᱷᱤᱨ ᱥᱠᱨᱟᱵ, ᱤᱱᱟᱹ ᱛᱟᱨᱯᱚᱨᱮ ᱱᱚᱣᱟ ᱯᱤᱞ ᱚᱯᱷ ᱢᱟᱥᱠ, ᱵᱟᱥ᱾ ᱤᱱᱟᱹ ᱛᱟᱨᱯᱚᱨ ᱱᱮᱠᱥᱴ ᱫᱚ ᱱᱮᱠᱥᱴ ᱨᱮ ᱞᱟᱹᱭ ᱟᱯᱮᱭᱟᱹᱧ᱾ ᱛᱚ ᱡᱚᱛᱚ ᱠᱷᱚᱱᱟᱜ ᱢᱟᱲᱟᱝ ᱤᱧ ᱯᱷᱮᱥ ᱣᱟᱥ ᱠᱚᱨᱟᱣ ᱠᱤᱧ, ᱟᱨ ᱱᱚᱣᱟ ᱥᱮᱴᱟᱯᱷᱤᱞ ᱨᱮᱭᱟᱜ ᱪᱮᱫ ᱯᱷᱚᱛᱚ ᱦᱚᱸ ᱵᱟᱭ ᱯᱷᱚᱛᱚᱜᱼᱟ᱾ ᱛᱚ ᱯᱷᱮᱥ ᱣᱟᱥ ᱠᱚᱨᱟᱣ ᱠᱟᱛᱮ ᱤᱧ ᱱᱤᱛᱚᱜ ᱞᱟᱜᱟᱣᱮᱫ ᱟᱹᱧ ᱱᱚᱣᱟ ᱥᱠᱨᱟᱵᱟᱨ᱾ ᱥᱠᱨᱟᱵᱟᱨ ᱛᱟᱭᱚᱢ ᱤᱧ ᱞᱟᱜᱟᱣ ᱠᱤᱧ ᱱᱚᱣᱟ ᱯᱤᱞ ᱚᱯᱷ ᱢᱟᱥᱠ᱾ ᱟᱨ ᱯᱷᱮᱥ ᱯᱮᱠ ᱫᱚ ᱤᱧ ᱠᱟᱹᱡ ᱫᱷᱟᱨᱟ ᱟᱵᱷᱚᱭᱮᱰ ᱟᱹᱧ, ᱠᱤᱭᱩᱸᱠᱤ ᱚᱱᱟ ᱫᱚ ᱟᱹᱰᱤ ᱯᱟᱨᱮᱥᱟᱱ ᱜᱮ ᱵᱩᱡᱷᱟᱹᱣᱟᱹᱧ᱾ ᱛᱚ ᱢᱟᱹᱭᱟ ᱪᱮᱫ ᱮ ᱡᱚᱢ ᱞᱟᱹᱜᱤᱫ ᱧᱮᱞᱮᱫᱼᱟ ᱵᱚᱱ᱾ ᱢᱟᱹᱭᱟ ᱪᱮᱫ ᱮᱢ ᱡᱚᱢ ᱞᱟᱹᱜᱤᱫ? ᱥᱴᱨᱚᱵᱮᱨᱤ᱾ ᱥᱴᱨᱚᱵᱮᱨᱤ ᱠᱩᱥᱤᱭᱟᱜ ᱠᱟᱱᱟᱢ? ᱤᱧ ᱦᱚᱸ ᱡᱚᱡᱚ ᱜᱤᱧ ᱵᱩᱡᱷᱟᱹᱣᱮᱫᱼᱟ᱾ ᱤᱱᱟᱹ ᱠᱩᱥᱤᱭᱟᱜ ᱠᱟᱱᱟ ᱠᱚ ᱠᱤ ᱵᱟᱨᱭᱟ ᱯᱮᱠᱮᱴ ᱟᱹᱜᱩ ᱟᱠᱟᱫ ᱠᱚ᱾ ᱛᱚ ᱤᱧ ᱫᱚ ᱩᱢ ᱮᱱᱟᱹᱧ, ᱵᱟᱹᱠᱤ ᱱᱤᱛᱚᱝ ᱥᱠᱤᱱ ᱠᱮᱭᱟᱨ ᱵᱟᱹᱧ ᱠᱚᱨᱟᱣᱟ, ᱪᱤᱠᱟᱹᱛᱮ ᱠᱤ ᱥᱚᱠᱛᱚ ᱫᱟᱠᱟ ᱨᱮᱸᱜᱮᱡ ᱟᱠᱟᱫᱤᱧᱟ᱾ ᱟᱨ ᱱᱤᱛᱚᱝ ᱥᱟᱰᱮᱭᱮᱱᱟ 2:30, ᱟᱨ ᱢᱤᱱᱩ 2:30 ᱵᱟᱡᱮ ᱥᱠᱩᱞ ᱠᱷᱚᱱ ᱦᱮᱡ ᱮᱱᱟᱭ᱾ ᱦᱟᱭ ᱢᱤᱱᱩ᱾ ᱫᱟᱠᱟ ᱡᱚᱢ ᱞᱟᱹᱜᱤᱫ ᱢᱟᱲᱟᱝ᱾ ᱟᱨ ᱛᱮᱦᱮᱧᱟᱜ ᱫᱟᱠᱟ ᱨᱮᱫᱚ ᱦᱮᱱᱟᱜᱼᱟ ᱢᱩᱡ ᱟᱲᱟᱜ, ᱱᱚᱣᱟ ᱟᱨᱟᱜ ᱜᱟᱹᱫᱷᱟᱹᱨᱤ ᱟᱨ ᱯᱟᱱᱤᱨ, ᱢᱚᱴᱚᱨ ᱯᱟᱱᱤᱨ ᱠᱤ ᱥᱚᱵᱽᱡᱤ᱾ ᱫᱟᱹᱞ ᱫᱚ ᱵᱟᱹᱧ ᱡᱚᱢᱟ, ᱪᱤᱠᱟᱹ ᱛᱮᱜᱮ ᱯᱟᱱᱤᱨ ᱩᱛᱩ ᱥᱟᱜ ᱜᱮ ᱤᱧ ᱫᱚ ᱡᱚᱢᱟᱹᱧ᱾ ᱨᱟᱥᱮ ᱩᱛᱩ ᱢᱤᱫᱴᱟᱝ ᱜᱟᱱ ᱛᱟᱦᱮᱱ ᱢᱟ, ᱪᱟᱦᱮ ᱫᱟᱹᱞ ᱦᱳ ᱭᱟ ᱯᱷᱤᱨ ᱡᱟᱦᱟᱱᱟᱜ ᱨᱟᱥᱮ, ᱤᱧ ᱫᱚ ᱚᱱᱟ ᱥᱟᱜ ᱜᱮ ᱡᱚᱢᱟᱹᱧ᱾ ᱛᱚ ᱛᱮᱦᱮᱧ ᱞᱟᱹᱜᱤᱫ ᱫᱚ ᱱᱤᱱᱟᱹᱜ ᱜᱮ᱾ ᱢᱟ ᱛᱚᱵᱮ ᱧᱟᱯᱟᱢ ᱟᱵᱚᱱ ᱱᱮᱠᱥᱴ ᱵᱞᱚᱜ ᱨᱮ᱾ ᱟᱨ ᱱᱚᱝᱠᱟᱱᱟᱜ ᱜᱮ ᱟᱨᱦᱚᱸ ᱵᱳᱨᱤᱝ ᱵᱞᱚᱜᱥ ᱧᱮᱞ ᱞᱟᱹᱜᱤᱫ ᱟᱯᱮ ᱤᱧᱟᱹᱜ ᱪᱮᱱᱮᱞ ᱥᱟᱵᱥᱠᱨᱟᱭᱤᱵ ᱫᱟᱲᱮᱭᱟᱜᱼᱟ ᱯᱮ ᱟᱨ ᱞᱟᱭᱤᱠ ᱫᱟᱲᱮᱭᱟᱜᱼᱟ ᱯᱮ ᱟᱨ ᱠᱚᱢᱮᱱᱴ ᱧᱚᱜ ᱯᱮ, ᱦᱮᱸ ᱪᱮ?